ᱮᱞᱟᱝ᱾ ᱟᱪᱪᱷᱟ᱾ ᱯᱚᱫᱟ ᱵᱷᱤᱛ ᱫᱚ ᱪᱮᱨᱦᱟ ᱧᱮᱞᱚᱜᱼᱟ ᱨᱚᱦᱚᱲ ᱠᱟᱛᱮ ᱮᱱᱟᱝ᱾ ᱦᱳᱭ᱾ ᱟᱨ ᱫᱩᱞᱟᱹᱲ ᱠᱟᱛᱮ ᱫᱚᱢ ᱩᱭᱦᱟᱹᱨᱮᱭᱟ ᱪᱩᱰᱟᱹᱨ ᱠᱟᱛᱮ ᱮᱱᱟᱝ᱾ ᱨᱚᱫᱚ ᱰᱟᱹᱝᱨᱤ ᱠᱚ ᱜᱮᱨ ᱫᱟᱲᱮᱭᱟᱭᱟ ᱵᱟᱹᱰᱤ ᱠᱟᱛᱮ ᱮᱱᱟᱝ᱾ ᱦᱮᱸ᱾ ᱰᱟᱺᱜᱩᱣᱟᱹ ᱫᱩᱞᱟᱹᱲ ᱫᱚ ᱩᱭᱦᱟᱹᱨ ᱛᱤᱭᱳᱜᱚᱜᱼᱟ ᱨᱟᱹᱲᱤ ᱠᱟᱛᱮ ᱮᱱᱟᱝ᱾ ᱟᱨ ᱨᱚ ᱫᱚᱠᱚ ᱟᱹᱪᱩᱨᱚᱜᱼᱟ ᱴᱟᱺᱰᱤ ᱠᱟᱛᱮ ᱮᱱᱟᱝ᱾ ᱟᱨ ᱡᱩᱫᱤ ᱢᱟᱲᱟᱝ ᱞᱮᱠᱷᱟᱱ? ᱭᱟ, ᱠᱷᱚᱵᱚᱨ ᱵᱟᱭ ᱧᱟᱢ ᱞᱮᱠᱷᱟᱱ ᱫᱚ ᱪᱮᱫ ᱞᱮᱠᱟᱨᱮ ᱦᱤᱡᱩᱜᱼᱟ? ᱠᱷᱚᱵᱚᱨ ᱧᱟᱢ ᱠᱟᱛᱮ ᱮᱱᱟᱝ ᱦᱤᱡᱩᱜᱼᱟ᱾ ᱚᱸᱰᱮ ᱠᱷᱚᱱᱟᱜ ᱯᱮᱲᱟ ᱫᱚ ᱡᱚᱢ ᱥᱟᱱᱟ ᱜᱮᱭᱟ ᱢᱚᱪᱟ ᱠᱟᱜᱟᱛ ᱨᱮᱦᱚᱸ᱾ ᱟᱨ ᱛᱚᱵᱮ? ᱯᱮᱲᱟ ᱫᱚ ᱡᱚᱢ ᱥᱟᱱᱟ ᱜᱮᱭᱟ ᱢᱚᱪᱟ ᱠᱟᱜᱟᱛ ᱨᱮᱦᱚᱸ᱾ ᱟᱨ ᱱᱮᱛᱟᱨ ᱠᱚᱲᱟ ᱫᱚ ᱵᱟᱠᱚ ᱵᱟᱪᱷᱟᱣᱟ ᱜᱤᱫᱽᱨᱟᱹ ᱮᱸᱜᱟᱛ ᱠᱚᱨᱮ ᱦᱚᱸ᱾ ᱪᱮᱫ ᱞᱮᱠᱟᱨᱮ? ᱩᱱᱠᱩ ᱦᱚᱸᱠᱚ ᱤᱫᱤᱭᱮᱫ ᱠᱚᱣᱟ᱾ ᱤᱫᱤᱭᱮᱫ ᱠᱚ ᱵᱟᱠᱷᱟᱱ ᱠᱚ᱾ ᱵᱟᱢ ᱧᱮᱞᱮᱫ ᱠᱚᱣᱟ ᱱᱮᱛᱟᱨ ᱟᱥᱟᱲ ᱵᱚᱸᱜᱟ ᱧᱮᱞ ᱢᱮᱥᱮ ᱟᱫᱚᱢ ᱠᱚᱲᱟ ᱫᱚ, ᱦᱮᱸ? ᱩᱱᱠᱩ ᱦᱚᱯᱚᱱ ᱟᱭᱳ ᱠᱟᱴᱠᱚᱢ ᱦᱚᱸ ᱨᱟᱯᱟᱜ ᱠᱟᱛᱮ ᱠᱚ ᱡᱚᱢᱮᱫ ᱠᱚᱣᱟ᱾ ᱡᱚᱢᱮᱫ ᱠᱚᱣᱟ ᱠᱚ᱾ ᱢᱮᱱᱮᱫ ᱭᱟ ᱠᱚᱲᱟ ᱥᱤᱲᱤᱡ ᱠᱚᱯᱮ ᱵᱩᱡᱷᱟᱹᱣᱮᱫ ᱠᱚᱣᱟ ᱪᱮ ᱵᱟᱝ? ᱟᱪᱪᱷᱟ᱾ ᱚᱱᱮ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸᱭ ᱧᱮᱞᱚᱜ᱾ ᱥᱤᱞᱤᱠ ᱥᱟᱹᱲᱤ ᱞᱤᱥᱚᱭ ᱞᱚᱥᱚᱭ ᱵᱷᱤᱛᱨᱤ ᱥᱟᱭᱟ ᱦᱚᱸᱭ ᱧᱮᱞᱚᱜ᱾ ᱦᱳᱭ᱾ ᱚᱱᱟ ᱧᱮᱞᱛᱮ ᱚᱞᱚᱜ ᱠᱚᱲᱟ ᱵᱮᱴᱨᱤ ᱨᱮᱜᱮ ᱠᱚ ᱯᱷᱮᱞᱚᱜ᱾ ᱜᱟᱥᱟᱰᱤ ᱠᱷᱚᱱᱮᱢ ᱠᱚᱭᱚᱜ ᱞᱮᱠᱷᱟᱱ ᱠᱚᱞᱟ ᱵᱟᱹᱲᱭᱟᱹ ᱦᱚᱸ ᱧᱮᱞᱚᱜ᱾ ᱢᱚᱴᱟ ᱠᱚᱲᱟ ᱫᱟᱹᱨᱭᱟᱹ ᱯᱮ ᱴᱷᱤᱠᱨᱟᱹ ᱚᱲᱮᱡ ᱧᱮᱞᱚᱜ᱾ ᱟᱨ ᱛᱚᱵᱮ? ᱢᱚᱴᱟ ᱠᱚᱲᱟ ᱫᱟᱹᱨᱭᱟᱹ ᱯᱮ ᱴᱷᱤᱠᱨᱟᱹ ᱚᱲᱮᱡ ᱧᱮᱞᱚᱜ᱾ ᱭᱟ, ᱵᱚᱡᱽᱨᱮ ᱵᱚᱡᱽᱨᱮ ᱠᱚ ᱯᱮᱱᱴ ᱠᱚᱜ ᱫᱚ ᱥᱳᱨᱩᱢ ᱦᱚᱸ ᱛᱟᱠᱚ ᱧᱮᱞᱚᱜ᱾ ᱟᱫᱚ ᱞᱟᱝ ᱥᱮᱨᱮᱧ ᱧᱚᱜ ᱠᱟᱱᱟ ᱛᱚ᱾ ᱦᱳᱭ᱾ ᱫᱩᱠ ᱫᱚᱨᱚᱭᱟ ᱪᱮᱦᱮᱞ ᱪᱮᱯᱮᱞ ᱡᱟᱹᱛᱤ ᱛᱟᱞᱟᱨᱮ, ᱯᱟᱹᱥᱤ ᱡᱟᱹᱛᱤ ᱫᱚ ᱫᱷᱟᱹᱨᱛᱤ ᱛᱟᱞᱟᱨᱮ, ᱯᱟᱹᱥᱤ ᱡᱟᱹᱛᱤ ᱫᱚ ᱫᱷᱟᱹᱨᱛᱤ ᱛᱟᱞᱟᱨᱮ᱾ ᱫᱩᱠ ᱫᱚᱨᱚᱭᱟ ᱪᱮᱦᱮᱞ ᱪᱮᱯᱮᱞ ᱡᱟᱹᱛᱤ ᱛᱟᱞᱟᱨᱮ, ᱯᱟᱹᱥᱤ ᱡᱟᱹᱛᱤ ᱫᱚ ᱫᱷᱟᱹᱨᱛᱤ ᱛᱟᱞᱟᱨᱮ, ᱯᱟᱹᱥᱤ ᱡᱟᱹᱛᱤ ᱫᱚ ᱫᱷᱟᱹᱨᱛᱤ ᱛᱟᱞᱟᱨᱮ᱾ ᱛᱟᱦᱮᱱ ᱥᱟᱱᱟᱢ ᱠᱷᱟᱱ ᱫᱚ ᱦᱟᱲᱟᱢ᱾ ᱠᱷᱚᱱ ᱫᱚᱭᱟ ᱡᱟᱹᱥᱛᱤ ᱟᱨᱦᱚᱸᱭ ᱴᱟᱠᱟᱭᱟ᱾ ᱪᱮᱫ ᱞᱮᱠᱟᱨᱮ ᱴᱟᱠᱟᱭᱟ? ᱭᱟ, ᱩᱱᱤ ᱫᱚ ᱢᱟᱨᱮ ᱴᱷᱤᱠᱟᱹᱫᱟᱨ ᱠᱚ ᱥᱟᱞᱟᱜ, ᱡᱚᱛᱚ ᱥᱟᱞᱟᱜ ᱮ ᱪᱤᱱᱦᱟᱹᱯ ᱠᱚᱜ ᱫᱚ᱾ ᱦᱮᱸ᱾ ᱩᱱᱤ ᱫᱚ ᱰᱷᱮᱨ ᱜᱮ ᱯᱩᱭᱥᱟᱹ ᱦᱚᱸᱠᱚ ᱮᱢᱟᱭᱟ᱾ ᱢᱟᱱᱮ ᱞᱮᱵᱚᱨ ᱠᱚ ᱥᱮᱴᱤᱝ ᱵᱟᱲᱟ ᱞᱟᱹᱜᱤᱫ ᱛᱮ? ᱚᱵᱷᱟᱨ ᱰᱤᱭᱩᱴᱤ ᱠᱚᱭ ᱧᱟᱢ ᱜᱮᱭᱟ ᱩᱱᱤ ᱫᱚ᱾ ᱩᱱᱤ ᱢᱮᱱᱟ ᱠᱟᱹᱴᱤᱡ ᱜᱤᱫᱽᱨᱟᱹ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱪᱪᱷᱟ᱾ ᱠᱟᱹᱴᱤᱡ ᱜᱤᱫᱽᱨᱟᱹ ᱠᱚ ᱮᱱᱮᱡ ᱥᱮᱨᱮᱧ ᱠᱩᱞᱦᱤ ᱫᱷᱩᱲᱤ ᱨᱮ᱾ ᱟᱨ ᱱᱟᱦᱟᱜ ᱠᱚᱲᱟᱣᱟᱜ ᱵᱟᱹᱲᱤᱡ ᱱᱚᱡᱚᱨ ᱵᱟᱹᱦᱩ ᱠᱩᱲᱤ ᱨᱮ᱾ ᱵᱚᱲᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱯᱷᱤᱨᱤ᱾ ᱵᱚᱲᱚᱡ ᱦᱟᱺᱰᱤ ᱥᱟᱶ ᱧᱟᱢᱚᱜ ᱜᱮᱭᱟ ᱦᱟᱣ ᱪᱟᱠᱷᱱᱟ ᱫᱚ ᱯᱷᱤᱨᱤ᱾ ᱟᱨ ᱵᱟᱹᱦᱩ ᱠᱩᱲᱤᱢ ᱟᱺᱜᱤᱨ ᱞᱮᱠᱷᱟᱱ ᱜᱤᱫᱽᱨᱟᱹ ᱯᱤᱫᱽᱨᱟᱹ ᱫᱚ ᱯᱷᱤᱨᱤ᱾ ᱪᱮᱫ ᱞᱮᱠᱟᱨᱮ ᱯᱷᱤᱨᱤ? ᱟᱢ ᱵᱟᱹᱦᱩ ᱠᱩᱲᱤ ᱟᱺᱜᱤᱨ ᱵᱤᱰᱟᱹᱣ᱾ ᱦᱮᱸ᱾ ᱜᱤᱫᱽᱨᱟᱹ ᱠᱚ ᱦᱟᱣᱟᱞᱟᱢᱟ᱾ ᱠᱟᱹᱡ ᱜᱤᱫᱽᱨᱟᱹ ᱠᱷᱟᱱ ᱫᱚ ᱪᱮᱫ ᱮ ᱵᱟᱹᱜᱤ ᱦᱚᱴᱚᱣᱟᱭ? ᱩᱱᱤ ᱦᱚᱸᱠᱚ ᱦᱟᱨᱟ ᱛᱟᱨᱟ ᱦᱚᱪᱚ ᱢᱮᱭᱟ, ᱪᱮᱫ ᱞᱮᱠᱟᱢ ᱵᱩᱡᱷᱟᱹᱣᱮᱭᱟ? ᱟᱺᱜᱤᱨ ᱵᱟᱲᱟᱭ ᱜᱤᱫᱽᱨᱟᱹ᱾ ᱠᱩᱲᱤ ᱟᱢᱫᱟ ᱥᱮᱨᱮᱧ᱾ ᱟᱪᱪᱷᱟ᱾ ᱠᱩᱲᱤ ᱠᱩᱲᱤ ᱨᱮ ᱜᱩᱱ ᱫᱚ ᱢᱮᱱᱟᱜᱼᱟ, ᱡᱚᱛᱚ ᱠᱩᱲᱤ ᱨᱮ ᱜᱩᱱ ᱫᱚ ᱢᱮᱱᱟᱜᱼᱟ, ᱟᱡᱟᱛᱮ ᱡᱟᱶᱟᱭ ᱡᱟᱹᱫᱩᱭ ᱠᱩᱲᱤ ᱨᱮ ᱜᱩᱱ ᱫᱚ ᱵᱟᱹᱱᱩᱜᱼᱟ᱾ ᱠᱩᱲᱤ ᱠᱩᱲᱤ ᱨᱮ ᱜᱩᱱ ᱫᱚ ᱢᱮᱱᱟᱜᱼᱟ, ᱡᱚᱛᱚ ᱠᱩᱲᱤ ᱨᱮ ᱜᱩᱱ ᱫᱚ ᱢᱮᱱᱟᱜᱼᱟ, ᱟᱡᱟᱛᱮ ᱡᱟᱶᱟᱭ ᱡᱟᱹᱫᱩᱭ ᱠᱩᱲᱤ ᱨᱮ ᱜᱩᱱ ᱫᱚ ᱵᱟᱹᱱᱩᱜᱼᱟ᱾ ᱟᱡᱟᱛᱮ ᱡᱟᱶᱟᱭ ᱡᱟᱹᱫᱩᱭ ᱠᱩᱲᱤ ᱨᱮ ᱜᱩᱱ ᱫᱚ ᱵᱟᱹᱱᱩᱜᱼᱟ᱾ ᱟᱡᱟᱛᱮ ᱡᱟᱶᱟᱭ ᱡᱟᱹᱫᱩᱭ ᱠᱩᱲᱤ ᱨᱮ ᱜᱩᱱ ᱫᱚ ᱵᱟᱹᱱᱩᱜᱼᱟ᱾ ᱫᱟᱨᱮ ᱫᱟᱨᱮ ᱨᱮ ᱰᱟᱹᱨ ᱫᱚ ᱢᱮᱱᱟᱜᱼᱟ, ᱡᱚᱛᱚ ᱫᱟᱨᱮ ᱨᱮ ᱰᱟᱹᱨ ᱫᱚ ᱢᱮᱱᱟᱜᱼᱟ, ᱠᱟᱭᱨᱟ ᱠᱷᱤᱡᱩᱨ ᱛᱟᱞᱮ ᱫᱟᱨᱮ ᱨᱮ ᱰᱟᱹᱨ ᱫᱚ ᱵᱟᱹᱱᱩᱜᱼᱟ᱾ ᱫᱟᱨᱮ ᱫᱟᱨᱮ ᱨᱮ ᱰᱟᱹᱨ ᱫᱚ ᱢᱮᱱᱟᱜᱼᱟ, ᱡᱚᱛᱚ ᱫᱟᱨᱮ ᱨᱮ ᱰᱟᱹᱨ ᱫᱚ ᱢᱮᱱᱟᱜᱼᱟ, ᱠᱟᱭᱨᱟ ᱠᱷᱤᱡᱩᱨ ᱛᱟᱞᱮ ᱫᱟᱨᱮ ᱨᱮ ᱰᱟᱹᱨ ᱫᱚ ᱵᱟᱹᱱᱩᱜᱼᱟ᱾ ᱠᱟᱭᱨᱟ ᱠᱷᱤᱡᱩᱨ ᱛᱟᱞᱮ ᱫᱟᱨᱮ ᱨᱮ ᱰᱟᱹᱨ ᱫᱚ ᱵᱟᱹᱱᱩᱜᱼᱟ᱾ ᱠᱟᱭᱨᱟ ᱠᱷᱤᱡᱩᱨ ᱛᱟᱞᱮ ᱫᱟᱨᱮ ᱨᱮ ᱰᱟᱹᱨ ᱫᱚ ᱵᱟᱹᱱᱩᱜᱼᱟ᱾ ᱢᱟᱲᱟᱝ ᱠᱚᱫᱚ ᱡᱚᱛᱚ ᱵᱟᱠᱚ ᱜᱤᱫᱽᱨᱟᱹ ᱮᱸᱜᱟᱛ ᱞᱮᱱ ᱛᱟᱞᱟᱝᱟ᱾ ᱚ ᱦᱚᱸ᱾ ᱦᱚᱲ ᱠᱚ ᱞᱟᱹᱭᱟᱹᱧ ᱠᱟᱱᱟ, "ᱵᱟᱹᱵᱩ, ᱯᱚᱲᱚ ᱵᱟᱸᱫᱟ ᱠᱚ ᱛᱚᱞ ᱟᱠᱚ ᱢᱮᱥᱮ, ᱯᱚᱲᱚ ᱵᱟᱸᱫᱟ ᱠᱚᱧ ᱛᱚᱞ ᱟᱠᱚᱣᱟ᱾" ᱮᱱ ᱨᱮᱦᱚᱸ ᱜᱤᱫᱽᱨᱟᱹ ᱵᱟᱠᱚ ᱦᱩᱭ ᱞᱮᱱ ᱠᱷᱟᱱ ᱢᱟᱧ ᱛᱟᱦᱮᱸ ᱟᱠᱟᱫ ᱠᱚᱜᱮᱭᱟ᱾ ᱯᱩᱱᱭᱟᱹ ᱟᱠᱟᱫ᱾ ᱦᱮᱸ? ᱮᱭᱟ, ᱯᱚᱲᱚ ᱵᱟᱸᱫᱟ ᱪᱮᱫ ᱮᱢ ᱛᱚᱞ ᱟᱠᱚᱣᱟ? ᱦᱳᱭ᱾ ᱮᱭᱟ, ᱟᱢ ᱫᱚ ᱜᱮᱥ ᱥᱤᱞᱤᱱᱰᱟᱨ ᱜᱮᱥ ᱮᱢ ᱯᱮᱨᱮᱡ ᱨᱮᱥᱮ? ᱟᱪᱪᱷᱟ, ᱪᱩᱞᱦᱟᱹ ᱫᱚ ᱡᱟᱦᱟᱸ ᱛᱤᱱᱟᱹᱜ ᱜᱮᱢ ᱵᱚᱫᱚᱞ ᱨᱮᱦᱚᱸ ᱛᱟᱞᱟᱝ, ᱥᱤᱞᱤᱱᱰᱟᱨ ᱨᱮ ᱡᱩᱫᱤ ᱜᱮᱥ ᱵᱟᱭ ᱛᱟᱦᱮᱱᱟ ᱟᱨ ᱪᱩᱞᱦᱟᱹ ᱥᱩᱢᱩᱝ ᱫᱚ ᱡᱩᱞᱩᱜᱼᱟ? ᱵᱟᱭ ᱡᱩᱞᱩᱜᱼᱟ᱾ ᱵᱟᱭ ᱡᱩᱞᱩᱜᱼᱟ᱾ ᱦᱮᱸ? ᱚᱱᱟᱛᱮ ᱞᱟᱹᱭᱟᱢ ᱠᱟᱹᱱᱟᱹᱧ, ᱚᱱᱟ ᱚᱥᱩᱵᱤᱫᱷᱟ ᱛᱟᱢ ᱦᱩᱭ ᱟᱠᱟᱱᱟ, ᱤᱧ ᱵᱟᱢ ᱠᱩᱞᱤᱭᱤᱧ ᱠᱟᱱᱟ᱾ ᱟᱫᱚ, ᱦᱚᱸ, ᱚᱱᱟ ᱡᱟᱦᱟᱸ ᱟᱠᱟᱱ ᱜᱮ, ᱱᱮᱭᱟᱣ ᱠᱟᱱᱟ ᱪᱮᱛᱮ ᱵᱟᱝ? ᱟᱞᱮ ᱫᱚ ᱵᱟᱠᱚ ᱱᱮᱭᱟᱣ ᱨᱚᱯᱚᱲᱚᱜ ᱛᱟᱞᱟᱝ᱾ ᱟᱠᱚ ᱟᱠᱚ ᱦᱚᱸ ᱵᱟᱝ? ᱢᱚᱴᱷᱮ ᱵᱟᱝ᱾ ᱟᱪᱪᱷᱟ, ᱠᱟᱹᱢᱤ ᱫᱚ ᱡᱚᱛᱚ ᱜᱮᱠᱚ ᱪᱷᱩᱴᱟᱹᱜᱼᱟ? ᱡᱚᱛᱚ ᱜᱮᱠᱚ ᱪᱷᱩᱴᱟᱹᱜ ᱛᱟᱞᱟᱝ᱾ ᱮᱱᱠᱷᱟᱱ ᱫᱚ ᱟᱹᱰᱤ ᱵᱮᱥᱮᱢ ᱵᱚᱞᱟᱣ ᱟᱠᱟᱫ ᱠᱚᱣᱟ, ᱨᱟᱱ ᱟᱠᱟᱫ ᱠᱚᱣᱟ ᱪᱮᱢ ᱪᱮ? ᱦᱳᱭ, ᱨᱟᱱᱤᱧ ᱵᱟᱲᱟᱭᱟ ᱚᱱᱟ ᱨᱮᱭᱟᱜ ᱫᱚ᱾ ᱚᱦᱚ᱾ ᱤᱧ ᱦᱚᱸ ᱟᱢ ᱧᱮᱞᱛᱮ ᱱᱤᱭᱟᱹ ᱦᱟᱹᱞᱤ ᱦᱟᱹᱞᱤ ᱜᱤᱧ ᱵᱟᱨᱭᱟ ᱟᱠᱟᱫ ᱠᱤᱱ᱾ ᱟᱫᱚ? ᱱᱤᱭᱟᱹ ᱦᱟᱹᱞᱤ ᱜᱤᱧ ᱵᱟᱨᱭᱟ ᱟᱠᱟᱫ ᱠᱤᱱ ᱫᱚ ᱟᱹᱰᱤ ᱵᱤᱯᱚᱫ ᱨᱤᱧ ᱯᱟᱲᱟᱣ ᱟᱠᱟᱱᱟ᱾ ᱪᱮᱫ ᱞᱮᱠᱟ ᱵᱤᱯᱚᱫ ᱨᱮ? ᱪᱮᱫ ᱵᱤᱯᱚᱫ ᱨᱮ? ᱭᱟ, ᱟᱹᱭᱩᱵ ᱟᱠᱟᱱ ᱠᱷᱟᱱ ᱫᱤᱱ ᱠᱤᱱ ᱛᱟᱯᱟᱢᱟ᱾ ᱫᱤᱱ? ᱫᱤᱱ ᱩᱛᱟᱹᱨ ᱫᱤᱱ, ᱫᱤᱱ ᱩᱛᱟᱹᱨ ᱫᱤᱱ᱾ ᱫᱤᱱ ᱵᱮᱲᱟ ᱫᱚᱠᱤᱱ ᱵᱷᱮᱜᱚᱜᱼᱟ ᱪᱮ ᱵᱟᱝᱟ? ᱦᱮᱸ᱾ ᱴᱷᱤᱠ ᱟᱹᱭᱩᱵᱚᱜ ᱢᱟ ᱟᱫᱚ ᱠᱤᱱ ᱛᱟᱯᱟᱢᱟ᱾ ᱟᱢ ᱥᱟᱞᱟᱜ? ᱤᱧ ᱥᱟᱞᱟᱜ ᱫᱚ ᱵᱟᱝᱟ, ᱟᱹᱠᱤᱱ ᱟᱹᱠᱤᱱ ᱠᱤᱱ ᱛᱟᱯᱟᱢᱟ᱾ ᱟᱪᱪᱷᱟ, ᱟᱪᱪᱷᱟ᱾ ᱟᱫᱚ ᱪᱮᱫ ᱚᱱᱠᱟ ᱠᱤᱱ ᱛᱟᱯᱟᱢ ᱠᱟᱱᱟ? ᱪᱮᱫ ᱠᱤᱱ ᱛᱟᱯᱟᱢᱟ? ᱭᱟ, ᱠᱟᱹᱲᱪᱩ ᱠᱤᱱ ᱨᱮᱯᱮᱡᱟ᱾ ᱦᱮᱸ᱾ ᱟᱹᱭᱩᱵ ᱫᱚ ᱛᱤᱱ ᱞᱮ ᱟᱹᱲᱤ ᱫᱟᱠᱟᱭ ᱫᱚ᱾ ᱟᱪᱪᱷᱟ, ᱟᱪᱪᱷᱟ᱾ ᱭᱟ, ᱵᱟᱨ ᱦᱚᱲ ᱢᱤᱫᱴᱟᱝ ᱠᱟᱹᱲᱪᱩ ᱫᱚ ᱠᱚᱢ ᱛᱤᱠᱤᱱ ᱢᱩᱥᱠᱤᱞᱚᱜ ᱠᱟᱱᱟ᱾ ᱟᱪᱪᱷᱟ᱾ ᱞᱟᱹᱭᱟᱢ ᱠᱟᱹᱱᱟᱹᱧ, ᱠᱟᱹᱲᱪᱩ ᱨᱮᱯᱮᱡ ᱛᱮ ᱞᱟᱹᱭᱟᱢ ᱠᱟᱹᱱᱟᱹᱧ, ᱨᱚᱯᱷᱚᱞ ᱠᱟᱹᱲᱪᱩ ᱠᱤᱱ ᱥᱟᱵ ᱪᱚᱯᱲᱮ ᱪᱟᱵᱟ ᱠᱮᱫᱟ᱾ ᱟᱪᱪᱷᱟ, ᱥᱮᱫᱟᱭ ᱞᱮᱠᱟ ᱡᱩᱫᱤ ᱚᱱᱟ ᱦᱚᱛᱚᱫ ᱵᱚᱠᱟ ᱠᱟᱹᱲᱪᱩ ᱠᱷᱟᱱ, ᱦᱮᱸ᱾ ᱵᱟᱪᱟ ᱚᱱᱟ ᱰᱷᱟᱹᱨᱣᱟᱹ ᱠᱚᱥᱮ ᱫᱚᱠᱤᱱ ᱨᱚᱪᱚᱫ ᱪᱟᱵᱟ ᱠᱮᱛᱟᱢᱟ᱾ ᱥᱟᱹᱨᱤ ᱜᱮ᱾ ᱵᱷᱟᱜᱮ ᱤᱱᱟᱹ ᱨᱚᱯᱷᱚᱞ ᱚᱱᱟᱛᱤᱧ ᱢᱮᱱᱮᱜᱼᱟ, ᱢᱮᱲᱦᱮᱫ ᱠᱟᱹᱲᱪᱩ ᱜᱤᱧ ᱵᱮᱱᱟᱣ ᱦᱚᱪᱚᱭᱟ᱾ ᱱᱚᱣᱟ ᱠᱟᱹᱲᱪᱩ ᱫᱚ ᱱᱟᱜ ᱚᱠᱟ ᱦᱤᱞᱳᱜ ᱪᱚᱠᱤᱱ ᱪᱮᱣᱮᱡ ᱜᱚᱫ ᱠᱟᱜᱼᱟ᱾ ᱩᱱᱤ ᱢᱮᱱᱟ, ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱢᱟᱱᱟ᱾ ᱥᱮᱸᱫᱽᱨᱟ ᱢᱮᱱᱟᱜ, ᱠᱟᱨᱠᱟ ᱢᱮᱱᱟᱜ, ᱵᱤᱨ ᱵᱚᱞᱚ ᱫᱚ ᱢᱟᱱᱟ᱾ ᱟᱨ ᱰᱟᱠᱛᱚᱨ ᱠᱷᱟᱱᱟ ᱨᱮ ᱜᱤᱫᱽᱨᱟᱹ ᱦᱩᱭᱩᱜ ᱠᱚᱲᱟ ᱵᱚᱞᱚᱱ ᱫᱚ ᱢᱟᱱᱟ᱾ ᱪᱮᱫ ᱞᱮᱠᱟ ᱨᱮᱠᱚ ᱢᱟᱱᱟ? ᱠᱚᱲᱟ ᱫᱚ ᱵᱟᱠᱚ ᱵᱚᱞᱚ ᱦᱚᱪᱚᱜᱼᱟ᱾ ᱠᱚᱲᱟ ᱵᱟᱝ? ᱦᱮᱸ᱾ ᱟᱪᱪᱷᱟ, ᱡᱩᱫᱤ ᱵᱤᱰᱟᱹᱣ ᱟᱠᱟᱫ, ᱤᱧ ᱵᱟᱹᱦᱩ ᱜᱤᱫᱽᱨᱟᱹ ᱮᱸᱜᱟᱛᱚᱜ ᱡᱚᱦᱚᱜ ᱜᱤᱧ ᱵᱤᱰᱟᱹᱣ ᱟᱠᱟᱫ᱾ ᱦᱮᱸ᱾ ᱢᱟᱲᱟᱝ ᱠᱷᱚᱱᱤᱧ ᱨᱟᱹᱥᱠᱟᱹᱜ ᱠᱟᱱᱟ᱾ ᱦᱳᱭ᱾ ᱮᱭᱟ, ᱯᱨᱚᱛᱷᱚᱢ ᱜᱤᱫᱽᱨᱟᱹ ᱟᱯᱟᱛᱚᱜ ᱢᱟ ᱠᱷᱩᱵ ᱨᱟᱹᱥᱠᱟᱹ ᱵᱩᱡᱷᱟᱹᱜ ᱫᱚ᱾ ᱦᱮᱸ᱾ ᱞᱟᱹᱭᱟᱢ ᱠᱟᱹᱱᱟᱹᱧ, ᱨᱟᱹᱥᱠᱟᱹ ᱛᱮ ᱚᱱᱟ ᱠᱩᱰᱟᱹᱢ ᱠᱚᱨᱮ ᱢᱮᱨᱚᱢ ᱦᱚᱯᱚᱱ ᱞᱮᱠᱟᱢ ᱯᱤᱰᱜᱟᱹᱣ ᱟᱹᱪᱩᱨᱚᱜᱼᱟ᱾ ᱦᱳᱭ᱾ ᱵᱟᱵᱟ ᱟᱢ ᱫᱚ ᱯᱨᱚᱛᱷᱚᱢ ᱠᱚᱢ ᱵᱟᱢ ᱠᱩᱥᱤᱜᱼᱟ᱾ ᱦᱮᱸ, ᱠᱩᱥᱤᱜ ᱜᱮᱭᱟᱢ᱾ ᱦᱮᱸ, ᱤᱧ ᱫᱚ ᱪᱮᱫ ᱤᱧ ᱪᱤᱠᱟᱹ ᱟᱠᱟᱫ ᱩᱱᱠᱩ ᱫᱤᱠᱩ ᱞᱮᱠᱟ, ᱦᱳᱭ᱾ ᱚᱱᱟ ᱵᱟᱦᱟ ᱫᱷᱩᱠᱩᱱᱟᱜ ᱠᱚᱧ ᱠᱤᱨᱤᱧ ᱛᱟᱨᱟ ᱟᱠᱟᱫᱟ᱾ ᱦᱳᱭ, ᱜᱚᱢᱠᱮ ᱠᱚ ᱟᱛᱟᱝ ᱫᱟᱨᱟᱢ ᱞᱮᱠᱟ᱾ ᱟᱛᱟᱝ ᱫᱟᱨᱟᱢ ᱦᱚᱸ ᱦᱤᱡᱩᱜᱼᱟ ᱱᱟᱦᱟᱜ, ᱢᱮᱱᱟ, "ᱣᱮᱞᱠᱟᱢ ᱤᱧ᱾" ᱟᱪᱪᱷᱟ᱾ ᱤᱧ ᱵᱟᱹᱦᱩ ᱢᱟ ᱚᱱᱟ ᱴᱩᱞᱤ ᱜᱟᱹᱰᱤ ᱞᱮᱠᱟᱱᱟᱜ ᱛᱮ ᱦᱟᱱᱛᱮ ᱵᱷᱤᱛᱨᱤ ᱥᱮᱫ ᱠᱚ ᱰᱷᱟᱠᱟ ᱠᱷᱟᱹᱲ ᱠᱮᱫᱮᱭᱟ᱾ ᱮᱠᱷᱮᱱ ᱩᱱᱠᱩ ᱯᱩᱸᱰ ᱫᱚᱛᱚ ᱦᱚᱨᱚᱜ ᱠᱩᱲᱤ ᱠᱚ ᱠᱚᱲᱟ ᱠᱚ᱾ ᱦᱮᱸ᱾ ᱟᱫᱚᱧ ᱢᱮᱱᱟ, ᱤᱧ ᱵᱟᱹᱦᱩ ᱫᱚᱧ ᱢᱮᱱᱟ, ᱤᱧ ᱜᱤᱫᱽᱨᱟᱹ ᱡᱚᱱᱢᱚ ᱛᱚᱨᱟ ᱢᱮᱱᱟᱹᱧ welcome ᱤᱧ᱾ ᱦᱮᱸ᱾ ᱟᱛᱨᱟ ᱚᱰᱚᱠ ᱵᱟᱲᱟᱭ ᱚᱰᱚᱠᱚᱜ ᱢᱟᱭ᱾ ᱟᱪᱪᱷᱟ᱾ ᱫᱩᱣᱟᱹᱨ ᱠᱷᱚᱱ᱾ ᱤᱱᱟᱹ ᱠᱷᱟᱱᱤᱧ ᱢᱮᱛᱟᱭᱟ, "ᱥᱟᱹᱜᱩᱱ ᱫᱟᱨᱟᱢ, ᱥᱟᱹᱜᱩᱱ ᱫᱟᱨᱟᱢ᱾" ᱚᱠᱟᱨᱮ ᱟᱛᱨᱟ ᱜᱤᱧ ᱵᱚᱞᱚ ᱞᱮᱱᱟ, ᱞᱟᱹᱭᱟᱢ ᱠᱟᱹᱱᱟᱹᱧ᱾ ᱦᱚᱸ᱾ ᱮᱠᱫᱚᱢ ᱢᱤᱛᱟᱹᱧ ᱠᱟᱱᱟ, ᱠᱚᱲᱟ ᱫᱚ ᱵᱟᱝ, "ᱚᱰᱚᱠᱚᱜ ᱢᱮ, ᱚᱰᱚᱠᱚᱜ ᱢᱮ", ᱚᱱᱠᱟᱧ ᱠᱟᱱᱟ᱾ ᱟᱫᱚᱧ ᱢᱮᱛᱟᱭ ᱠᱟᱱᱟ, "ᱤᱧ ᱵᱟᱹᱦᱩ ᱠᱟᱱ ᱢᱮ, ᱟᱢ ᱵᱟᱹᱦᱩ ᱛᱟᱭ ᱡᱟᱦᱟᱸ ᱛᱟᱭ, ᱠᱚᱲᱟ ᱫᱚ ᱵᱟᱝ᱾" ᱠᱚᱲᱟ ᱫᱚ ᱵᱟᱝ᱾ ᱟᱹᱰᱤ ᱢᱩᱥᱠᱤᱞ ᱤᱧ ᱢᱮᱱᱮᱫᱼᱟ, ᱵᱟᱠᱚ ᱵᱚᱞᱚ ᱦᱚᱪᱚ ᱟᱹᱫᱤᱧᱟ᱾ ᱟᱪᱪᱷᱟ᱾ ᱡᱷᱮᱸᱴ ᱵᱚᱸᱜᱟ ᱥᱤᱛᱩᱝ ᱫᱤᱱ ᱨᱮ ᱡᱚᱛᱚ ᱦᱚᱲ ᱜᱮᱵᱚᱱ ᱨᱚᱡᱚᱜ᱾ ᱨᱚᱡᱚᱜᱼᱟ᱾ ᱡᱷᱮᱸᱴ ᱵᱚᱸᱜᱟ ᱥᱤᱛᱩᱝ ᱫᱤᱱ ᱫᱚ ᱡᱚᱛᱚ ᱦᱚᱲ ᱜᱮᱵᱚᱱ ᱨᱚᱡᱚᱜ᱾ ᱦᱳᱭ᱾ ᱯᱤᱴᱷᱟᱹ ᱞᱮᱴᱚ ᱡᱚᱢ ᱠᱟᱛᱮ ᱵᱟᱹᱠᱤ ᱰᱷᱤᱞᱣᱟᱹ ᱨᱮᱵᱚᱱ ᱫᱮᱡᱚᱜ᱾ ᱟᱨ ᱡᱟᱦᱟᱸᱭ ᱠᱩᱲᱤ ᱡᱩᱫᱤ ᱤᱡ ᱵᱟᱝ ᱟᱹᱨᱩᱵ ᱠᱟᱛᱮ ᱦᱟᱺᱰᱤ ᱫᱚᱦᱚ ᱟᱠᱟᱫ ᱠᱷᱟᱱᱮ ᱥᱤᱵᱤᱞ ᱨᱟᱹᱱᱩ ᱛᱮᱦᱚᱸ ᱡᱚᱡᱚ᱾ ᱪᱮᱠᱟ ᱡᱚᱡᱚᱜᱼᱟ? ᱪᱮᱠᱟ ᱡᱚᱡᱚᱜᱼᱟ? ᱮᱭᱟ, ᱟᱵᱚᱨᱮᱱ ᱵᱚᱸᱜᱟ ᱵᱩᱨᱩ ᱫᱚ ᱟᱹᱰᱤ ᱠᱚ ᱱᱤᱨᱚᱲᱟ, ᱟᱹᱰᱤ ᱱᱤᱨᱵᱟᱨ ᱠᱚ ᱠᱷᱚᱡᱚᱜᱼᱟ᱾ ᱦᱳᱭ᱾ ᱟᱹᱰᱤ ᱱᱤᱨᱵᱟᱨ ᱠᱚ ᱠᱷᱚᱡᱟ᱾ ᱦᱮᱸ᱾ ᱯᱟᱨᱟᱵᱽ ᱯᱩᱱᱟᱹᱭ ᱨᱮ ᱡᱩᱫᱤ ᱵᱟᱝ ᱱᱤᱨᱵᱟᱨ ᱠᱟᱛᱮ ᱦᱟᱺᱰᱤᱢ ᱫᱚᱦᱚ ᱟᱠᱟᱫᱼᱟ, ᱦᱮᱸ᱾ ᱦᱟᱺᱰᱤ ᱫᱮᱭᱟ ᱡᱚᱡᱚᱜ ᱜᱮᱭᱟ᱾ ᱡᱚᱡᱚᱜᱼᱟ᱾ ᱟᱡ ᱦᱚᱸ ᱵᱟᱭ ᱧᱩᱭᱟ, ᱟᱢ ᱦᱚᱸ ᱵᱟᱭ ᱧᱩᱭᱟ᱾ ᱟᱪᱪᱷᱟ, ᱡᱩᱫᱤ ᱧᱩᱭᱟ? ᱢᱚᱪᱟ ᱛᱟᱢ ᱪᱩᱸᱛ ᱞᱮᱠᱟ ᱩᱛᱟᱹᱨ ᱜᱚᱡᱟᱜᱚᱜᱼᱟ᱾ ᱟᱪᱪᱷᱟ᱾ ᱡᱚᱡᱚ ᱦᱟᱺᱰᱤ ᱜᱚᱡᱟᱜᱚᱜᱼᱟ ᱪᱮ ᱵᱟᱝ? ᱦᱳᱭ, ᱜᱚᱡᱟᱜᱚᱜ᱾ ᱚᱱᱮ ᱢᱮᱱᱟ, ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱫᱚᱨᱠᱟᱨᱟ᱾ ᱦᱮᱲᱮᱢ ᱥᱤᱵᱤᱞ ᱦᱟᱺᱰᱤ ᱨᱮᱦᱚᱸ ᱪᱟᱠᱷᱱᱟ ᱫᱚᱢ ᱫᱚᱨᱠᱟᱨ ᱜᱮᱭᱟ᱾ ᱟᱨ ᱵᱩᱰᱷᱤ ᱠᱟᱛᱮᱢ ᱨᱟᱹᱰᱤᱜ ᱨᱮᱦᱚᱸ ᱦᱮᱨᱮᱞ ᱫᱚᱢ ᱫᱚᱨᱠᱟᱨ ᱜᱮᱭᱟ᱾ ᱦᱮᱨᱮᱞ ᱨᱮᱭᱟᱜ ᱫᱚ ᱪᱤᱠᱟᱹᱭᱟ? ᱪᱤᱠᱟᱹᱭᱟ? ᱭᱟ, ᱵᱩᱥᱩᱵ ᱚᱲᱟᱜ ᱠᱷᱟᱱ ᱫᱚ ᱚᱠᱚᱭ ᱫᱟᱞᱚᱵᱟᱭ? ᱞᱟᱹᱭᱟᱢ ᱠᱟᱹᱱᱟᱹᱧ, ᱠᱷᱩᱵ ᱞᱚᱜᱚᱱ ᱦᱮᱨᱮᱞ ᱫᱚ ᱟᱨ ᱢᱤᱫᱴᱟᱝ ᱧᱟᱢ ᱞᱮᱱᱟ᱾ ᱟᱪᱪᱷᱟ᱾ ᱚᱲᱟᱜ ᱫᱟᱞᱚᱵ ᱞᱟᱹᱜᱤᱫ᱾ ᱟᱨ ᱵᱟᱠᱷᱟᱱ ᱫᱚ, ᱟᱨ ᱵᱟᱝᱟ ᱛᱟᱞᱟᱝ ᱨᱟᱹᱲᱤ ᱟᱠᱟᱱ ᱠᱷᱟᱱ ᱡᱟᱦᱟᱸᱭ ᱠᱩᱲᱤ ᱜᱮ ᱱᱟᱦᱟᱜ, ᱦᱮᱸ᱾ ᱩᱱᱤ ᱥᱟᱞᱟᱜ ᱠᱟᱢ ᱠᱟᱡᱽ ᱪᱮᱫ ᱨᱮᱦᱚᱸ ᱵᱟᱢ ᱫᱟᱲᱮᱭᱟᱭᱟ᱾ ᱡᱟᱛᱨᱟ ᱦᱚᱸ ᱢᱟᱲᱟᱝ ᱨᱮ᱾ ᱞᱟᱹᱭᱟᱢ ᱠᱟᱹᱱᱟᱹᱧ, ᱠᱚᱲᱟ ᱵᱟᱹᱱᱩᱜ ᱠᱚ ᱨᱮᱦᱚᱸ ᱪᱟᱥ ᱦᱚᱸ ᱢᱟᱲᱟᱝ ᱨᱮᱜᱮ ᱪᱟᱥᱟ᱾ ᱦᱮᱸ, ᱯᱟᱹᱛᱭᱟᱹᱣ ᱟᱭᱟ ᱠᱚ᱾ ᱭᱟ, ᱟᱡ ᱢᱟ ᱰᱟᱹᱝᱨᱤ ᱱᱟᱦᱮᱞ ᱦᱚᱸ ᱟᱡ ᱢᱟ ᱢᱟᱲᱟᱝ ᱨᱮᱜᱮ ᱧᱟᱢ ᱫᱚ᱾ ᱱᱮᱛᱟᱨ ᱜᱮᱥᱮ ᱴᱨᱟᱠᱴᱚᱨ, ᱴᱨᱟᱠᱴᱚᱨ ᱦᱚᱸ ᱟᱡ ᱫᱚ ᱢᱟᱲᱟᱝ ᱨᱮᱜᱮ ᱠᱚ ᱥᱤᱭᱟᱭᱟ᱾ ᱯᱟᱹᱛᱭᱟᱹᱣ ᱟᱭᱟ ᱠᱚ᱾ ᱯᱟᱹᱛᱭᱟᱹᱣ ᱟᱭᱟ ᱠᱚ᱾ ᱟᱨ ᱩᱱᱤ ᱫᱚ ᱵᱚᱸᱜᱟ ᱵᱩᱨᱩ ᱦᱚᱸ ᱛᱟᱞᱟᱝ ᱠᱚ ᱜᱚᱲᱚᱣᱟᱭᱟ᱾ ᱟᱪᱪᱷᱟ᱾ ᱚᱱᱠᱟᱧ ᱵᱩᱡᱷᱟᱹᱣᱟ᱾ ᱦᱮᱸ᱾ ᱪᱮᱠᱟᱛᱮ ᱟᱞᱮ ᱥᱩᱨ ᱚᱲᱟᱜ ᱨᱮ ᱱᱚᱝᱠᱟ ᱜᱮ, ᱦᱳᱭ᱾ ᱩᱱᱠᱤᱱ ᱫᱚᱧ ᱫᱟᱫᱟ ᱦᱤᱞᱤ ᱞᱮᱫ ᱠᱤᱱᱟ᱾ ᱠᱩᱲᱤᱢ ᱦᱤᱞᱤᱭᱟᱭᱟ? ᱠᱩᱲᱤ ᱫᱚᱧ ᱦᱤᱞᱤᱭᱟᱭᱟ, ᱠᱚᱲᱟ ᱵᱟᱹᱧ ᱫᱟᱫᱟ ᱦᱟᱭᱟ᱾ ᱟᱪᱪᱷᱟ᱾ ᱞᱟᱹᱭᱟᱢ ᱠᱟᱱᱟ, ᱡᱟᱦᱟᱸ ᱛᱤᱱ ᱫᱚ ᱡᱩᱨᱤ ᱡᱩᱛᱟ ᱠᱤᱱ ᱛᱟᱦᱮᱸ ᱠᱟᱱᱟ, ᱩᱛᱤ ᱥᱩᱛᱤ ᱟᱹᱠᱤᱱ ᱨᱮᱸᱜᱮᱡᱚᱜ ᱜᱮᱭᱟ᱾ ᱟᱪᱪᱷᱟ᱾ ᱦᱩᱰᱤᱧ ᱦᱩᱰᱤᱧ ᱨᱮᱱᱟᱜ ᱠᱟᱴᱠᱚᱢ ᱛᱮᱭᱟᱜ ᱤᱱ ᱢᱟᱨᱟᱝᱟᱜ ᱯᱷᱳᱱ ᱦᱚᱸ ᱵᱟᱹᱠᱤᱱ ᱠᱤᱨᱤᱧ ᱫᱟᱲᱮᱭᱟᱜ ᱱᱮᱛᱟᱨ ᱢᱟ ᱛᱟᱦᱮᱸᱫ᱾ ᱪᱟᱣᱞᱮ, ᱟᱪᱪᱷᱟ, ᱪᱮᱫ ᱞᱮᱠᱟ ᱨᱮ ᱚᱱᱠᱟ ᱠᱤᱱ ᱨᱮᱸᱜᱮᱡᱚᱜᱼᱟ? ᱪᱟᱣᱞᱮ ᱠᱚᱢᱟ ᱦᱩᱱᱟᱹᱝ ᱧᱟᱢᱚᱜ ᱠᱟᱱᱟ᱾ ᱭᱟ, ᱪᱟᱣᱞᱮ ᱧᱟᱢᱚᱜ ᱠᱟᱱᱟ, ᱪᱟᱣᱞᱮ ᱫᱚ ᱩᱱᱤ ᱫᱟᱫᱟ ᱦᱚᱲ ᱞᱟᱹᱭᱟᱢ ᱠᱟᱱᱟ, ᱯᱟᱹᱨᱣᱟᱹ ᱛᱮ ᱵᱚᱫᱚᱞ ᱫᱚ᱾ ᱟᱪᱪᱷᱟ, ᱟᱪᱪᱷᱟ᱾ ᱯᱟᱹᱨᱣᱟᱹ ᱛᱮ ᱵᱚᱫᱚᱞ ᱠᱷᱟᱱ ᱪᱮ? ᱡᱚᱢᱮᱢ ᱠᱩᱲᱟᱹᱣᱟ? ᱡᱚᱢᱮᱢ ᱠᱩᱲᱟᱹᱣᱟ, ᱵᱟᱢ ᱠᱩᱲᱟᱹᱣᱟ᱾ ᱦᱮᱸ᱾ ᱮᱱᱠᱷᱟᱱ ᱞᱟᱹᱭᱟᱢ ᱠᱟᱹᱱᱟᱹᱧ ᱩᱛᱤ ᱥᱩᱛᱤ ᱨᱮᱸᱜᱮᱡ᱾ ᱦᱮᱸ᱾ ᱡᱟᱦᱟᱸ ᱥᱮᱫ ᱠᱚ ᱛᱟᱞᱟᱝ ᱤᱧᱟᱹᱜ ᱛᱮᱜᱮ ᱠᱤᱱ ᱯᱷᱳᱱᱟ᱾ ᱟᱢᱟᱜ ᱢᱟ ᱞᱟᱹᱴᱩ ᱯᱷᱳᱱ ᱠᱟᱱᱟ᱾ ᱞᱟᱹᱴᱩ ᱯᱷᱳᱱ᱾ ᱦᱳᱭ᱾ ᱢᱮᱱᱟᱹᱧ, ᱢᱟ ᱯᱷᱳᱱ ᱦᱚᱪᱚᱣᱟᱜ ᱠᱤᱱ᱾ ᱦᱮᱸ᱾ ᱚᱱᱠᱟᱧ ᱢᱮᱱᱟᱹᱧ, ᱤᱱᱟᱹ ᱫᱚ ᱤᱭᱟᱹ ᱦᱩᱭᱩᱜ ᱜᱮᱭᱟ᱾ ᱦᱳᱭ, ᱥᱟᱦᱟᱡᱽᱡᱚ᱾ ᱥᱩᱨ ᱦᱚᱲ ᱥᱟᱦᱟᱡᱽᱡᱚ ᱦᱩᱭᱩᱜ ᱜᱮᱭᱟ᱾ ᱦᱮᱸ᱾ ᱛᱟᱭᱚᱢ ᱞᱮᱱ ᱠᱟᱹᱱᱟᱹᱧ, ᱠᱤᱪᱷᱩ ᱫᱤᱱ ᱛᱟᱭᱚᱢ, ᱦᱮᱸ᱾ ᱟᱹᱰᱤ ᱫᱤᱱ ᱵᱟᱭ ᱪᱟᱞᱟᱣ ᱜᱚᱫ ᱞᱮᱱᱟ, ᱢᱤᱫ ᱵᱚᱸᱜᱟ ᱛᱟᱞᱟ ᱜᱟᱱ ᱦᱩᱭ ᱞᱮᱱᱟ, ᱤᱱᱟᱹᱜ ᱠᱷᱟᱱ ᱜᱮ ᱵᱷᱟᱹᱭ ᱩᱱᱤ ᱫᱟᱫᱟ ᱦᱚᱲ ᱦᱟᱱᱛᱮ ᱵᱷᱟᱹᱭ ᱴᱤᱠᱤᱴ ᱮ ᱧᱟᱢ ᱠᱮᱜᱼᱟ᱾ ᱧᱩ ᱦᱚᱲ ᱢᱟ ᱞᱟᱜᱮ ᱜᱮᱢ ᱞᱟᱜᱮ᱾ ᱞᱟᱜᱮ ᱧᱟᱢᱚᱜ ᱠᱟᱱ ᱫᱚ᱾ ᱦᱮᱸ᱾ ᱴᱤᱠᱤᱴ ᱮ ᱧᱟᱢ ᱠᱮᱜᱼᱟ, ᱵᱚᱸᱜᱟ ᱫᱤᱥᱚᱢ ᱛᱮ ᱢᱟᱲᱟᱝ ᱮᱱᱟ᱾ ᱦᱳᱭ᱾ ᱞᱟᱹᱭᱟᱢ ᱠᱟᱹᱱᱟᱹᱧ, ᱵᱟᱨ ᱪᱟᱸᱫᱚ ᱵᱟᱭ ᱯᱩᱨᱟᱹᱣ ᱞᱮᱱᱟ᱾ ᱦᱮᱸ᱾ ᱤᱱᱟᱹᱜ ᱠᱷᱟᱱ ᱜᱮ ᱩᱱᱤ ᱦᱤᱞᱤ ᱦᱚᱲᱮᱭᱟ ᱞᱟᱹᱭᱟᱢ ᱠᱟᱹᱱᱟᱹᱧ, ᱚᱱᱟ ᱫᱷᱟᱞᱯᱟ ᱯᱷᱳᱱᱮ ᱟᱹᱠᱷᱨᱤᱧ ᱠᱮᱫ ᱜᱮ᱾ ᱟᱪᱪᱷᱟ, ᱟᱪᱪᱷᱟ᱾ ᱫᱷᱟᱞᱯᱟ ᱯᱷᱳᱱ ᱢᱤᱫ ᱞᱟᱜᱟ ᱠᱷᱟᱹᱞᱤ ᱜᱟᱹᱫᱩᱡᱟᱭ ᱯᱤᱥᱠᱤᱡᱟ᱾ ᱦᱮᱸ᱾ ᱚᱠᱟ ᱠᱚᱨᱮ ᱠᱷᱚᱱ ᱪᱚ ᱚᱱᱠᱟ ᱛᱟᱭ ᱢᱤᱫ ᱞᱮᱛᱟᱲ ᱯᱷᱳᱱ ᱦᱤᱡᱩᱜᱼᱟ, ᱜᱷᱟᱱᱮ ᱜᱮ ᱜᱟᱞᱢᱟᱨᱟᱣ ᱠᱟᱢ ᱧᱮᱞᱮ᱾ ᱵᱟᱹᱴᱤ ᱜᱟᱥᱟᱣ ᱡᱚᱦᱚᱜ ᱦᱚᱸᱭ ᱜᱟᱞᱢᱟᱨᱟᱣ ᱜᱮᱭᱟ, ᱫᱟᱠᱟ ᱡᱚᱢ ᱡᱚᱦᱚᱜ ᱦᱚᱸᱭ ᱜᱟᱞᱢᱟᱨᱟᱣ ᱜᱮᱭᱟ᱾ ᱦᱮᱸ᱾ ᱟᱫᱚ ᱢᱚᱱᱮ ᱛᱤᱧ ᱩᱭᱦᱟᱹᱨᱮᱜᱼᱟ, ᱟᱪᱪᱷᱟ, ᱦᱳᱭ᱾ ᱩᱱᱟᱹᱜ ᱠᱚᱲᱟ ᱯᱷᱳᱱ ᱫᱚ ᱚᱠᱟ ᱠᱷᱚᱱ ᱦᱤᱡᱩᱜ ᱠᱟᱱᱟ? ᱦᱮᱸ᱾ ᱯᱟᱪᱷᱮᱧ ᱢᱮᱱᱟ ᱞᱟᱛᱟᱨ ᱫᱤᱥᱚᱢ ᱠᱷᱚᱱ ᱤᱧ ᱫᱟᱫᱟ ᱜᱮ ᱪᱟᱭ ᱯᱷᱳᱱ ᱟᱭ ᱠᱟᱱᱟ ᱱᱚᱝᱠᱟ ᱫᱚ᱾ ᱪᱮᱫ ᱮ ᱢᱮᱱᱟ, ᱚᱱᱛᱮ ᱨᱮᱦᱚᱸ ᱪᱟᱭ ᱴᱟᱣᱟᱨ ᱫᱚᱠᱚ ᱵᱤᱫ ᱟᱠᱟᱫ ᱜᱮᱭᱟ᱾ ᱦᱚᱸ᱾ ᱟᱪᱪᱷᱟ᱾ ᱵᱟᱠᱷᱟᱱ ᱱᱚᱝᱠᱟ ᱯᱷᱳᱱ ᱵᱟᱭ ᱦᱤᱡᱩᱜᱼᱟ᱾ ᱩᱱᱤ ᱢᱮᱱᱟ, ᱯᱟᱹᱦᱤᱞ ᱠᱩᱲᱤ ᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱵᱚᱞᱛᱮ᱾ ᱟᱪᱪᱷᱟ᱾ ᱯᱟᱹᱦᱤᱞ ᱠᱩᱲᱤ ᱫᱚᱠᱚ ᱯᱚᱴᱟᱜ ᱠᱟᱱ ᱛᱟᱦᱮᱸᱫ ᱥᱩᱭᱩᱲ ᱥᱩᱭᱩᱲ ᱵᱚᱞᱛᱮ᱾ ᱟᱨ ᱱᱮᱛᱟᱨ ᱠᱩᱲᱤ ᱫᱚᱠᱚ ᱯᱚᱴᱟᱜ ᱠᱟᱱᱟ ᱱᱟᱥᱮ ᱪᱷᱚᱲᱮ ᱢᱤᱥ ᱠᱚᱞ ᱛᱮ᱾ ᱵᱟᱹᱠᱤ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱵᱟᱝ᱾ ᱱᱟᱦᱟᱜ ᱱᱮᱛᱟᱨ ᱠᱩᱲᱤ ᱠᱚᱲᱟ ᱫᱩᱞᱟᱹᱲ ᱜᱮ ᱵᱟᱠᱚ ᱜᱟᱱ᱾ ᱠᱷᱟᱹᱞᱤ ᱢᱤᱫ ᱵᱮᱲᱟ ᱫᱩᱞᱟᱹᱲ ᱠᱷᱟᱹᱛᱤᱨ ᱦᱚᱸ ᱡᱤᱣᱤ ᱛᱟᱠᱚ ᱠᱚ ᱫᱟᱱ᱾ ᱮᱭᱟ, ᱧᱮᱞ ᱠᱚᱢ ᱥᱮ, ᱠᱩᱲᱤ ᱵᱟᱢ ᱤᱫᱤ ᱟᱠᱟᱫᱮ ᱠᱷᱟᱱᱮ ᱢᱮᱛᱟᱢᱟ, "ᱧᱩ ᱜᱩᱡᱩᱜᱼᱟ, ᱯᱟᱹᱥᱤ ᱜᱩᱡᱩᱜᱼᱟ", ᱤᱱᱟᱹᱜ ᱠᱷᱟᱱ ᱜᱮ ᱟᱢ ᱦᱚᱸᱢ ᱢᱮᱱᱟ, "ᱵᱟᱝᱟ, ᱟᱞᱚᱢ ᱜᱩᱡᱩᱜᱼᱟ, ᱤᱫᱤ ᱢᱮᱜᱮ᱾" ᱟᱪᱪᱷᱟ, ᱢᱤᱫᱴᱮᱡ ᱥᱮᱨᱮᱧ ᱜᱚᱫ ᱢᱮ ᱜᱚᱢᱠᱮ, ᱠᱟᱹᱦᱱᱤ ᱞᱟᱹᱭᱟ ᱯᱟᱞᱮ᱾ ᱡᱚᱢᱟ ᱥᱟᱱᱟᱢᱟ ᱡᱚᱡᱚᱢ ᱠᱷᱚᱡᱟ, ᱟᱴᱟ ᱞᱟᱹᱰᱩ ᱢᱟᱹᱭ ᱦᱮᱲᱮᱢ ᱠᱷᱚᱡᱟ᱾ ᱵᱤᱞᱟᱹᱛ ᱫᱤᱥᱚᱢ ᱫᱩᱢᱠᱤ ᱦᱟᱥᱟ ᱱᱟᱥᱮ ᱞᱮᱵᱮᱫ ᱛᱮ ᱞᱚᱥᱚᱫ᱾ ᱟᱪᱪᱷᱟ᱾ ᱵᱤᱞᱟᱹᱛ ᱫᱤᱥᱚᱢ ᱫᱩᱢᱠᱤ ᱦᱟᱥᱟ ᱱᱟᱥᱮ ᱞᱮᱵᱮᱫ ᱛᱮ ᱞᱚᱥᱚᱫ᱾ ᱦᱳᱭ᱾ ᱟᱨ ᱱᱮᱛᱟᱨ ᱠᱩᱲᱤ ᱡᱟᱦᱟᱸ ᱛᱤᱱᱟᱹᱜ ᱫᱟᱢ ᱥᱟᱹᱲᱤ ᱠᱚ ᱵᱟᱸᱫᱮ ᱵᱟᱹᱠᱤ ᱵᱩᱠᱟᱹ ᱛᱮᱭᱟᱜ ᱵᱟᱝ ᱮᱥᱮᱫᱚᱜ᱾ ᱱᱟᱦᱟᱜ ᱠᱩᱲᱤ ᱠᱚ ᱥᱟᱡᱟᱣ ᱠᱟᱱᱟ ᱛᱟᱞᱟᱝ ᱡᱩᱣᱟᱹᱱ ᱠᱚᱲᱟ ᱟᱸᱫᱷᱟ ᱜᱮ᱾ ᱦᱮᱸ? ᱱᱟᱦᱟᱜ ᱠᱩᱲᱤ ᱠᱚ ᱥᱟᱡᱟᱣ ᱠᱟᱱᱟ ᱡᱩᱣᱟᱹᱱ ᱠᱚᱲᱟ ᱟᱸᱫᱷᱟ ᱜᱮ᱾ ᱦᱳᱭ᱾ ᱭᱟ, ᱡᱮᱠᱮᱴ ᱫᱚᱠᱚ ᱡᱮᱠᱮᱴ ᱠᱚᱜ ᱠᱟᱱ ᱨᱮᱦᱚᱸ ᱫᱮᱭᱟ ᱯᱟᱴᱷᱟ ᱫᱚ ᱯᱷᱟᱫᱟ ᱜᱮ᱾ ᱱᱚᱣᱟ ᱫᱚ ᱠᱚᱲᱟ ᱠᱷᱟᱹᱛᱤᱨ ᱠᱚ ᱚᱱᱠᱟ ᱠᱮᱜᱼᱟ᱾ ᱠᱚᱲᱟ ᱠᱷᱟᱹᱛᱤᱨ ᱫᱚ᱾ ᱠᱚᱲᱟ ᱠᱷᱟᱹᱛᱤᱨ ᱜᱮ ᱠᱩᱲᱤ ᱡᱮᱠᱮᱴ ᱩᱛᱤ ᱥᱩᱛᱤ ᱠᱚ ᱚᱲᱮᱡ ᱠᱮᱜᱼᱟ᱾ ᱦᱚᱸ, ᱠᱚᱲᱟ ᱫᱚ ᱯᱟᱞᱮ ᱠᱚ ᱨᱟᱹᱵᱩᱲᱮᱫ ᱠᱚᱣᱟ ᱭᱟ᱾ ᱨᱟᱹᱵᱩᱲ ᱫᱚ ᱵᱟᱝᱟ, ᱱᱚᱰᱮᱢ ᱧᱮᱞᱮᱫ ᱠᱚᱣᱟ ᱱᱚᱜᱼᱚ ᱱᱩᱱᱟᱹᱜ ᱠᱚᱲᱟ ᱫᱚ ᱚᱱᱞᱟᱭᱤᱱ ᱯᱮᱲᱟ᱾ ᱦᱮᱸ᱾ ᱢᱟᱢᱚ ᱦᱟᱛᱚᱢ ᱦᱚᱯᱚᱱ ᱯᱮᱲᱟ, ᱥᱠᱩᱞ ᱠᱞᱟᱥᱢᱮᱴ ᱯᱮᱲᱟ, ᱟᱨᱦᱚᱸ ᱠᱟᱹᱞᱩ ᱯᱮᱲᱟ᱾ ᱢᱤᱫᱴᱟᱝ ᱠᱩᱲᱤ ᱡᱩᱫᱤ 50 ᱡᱚᱱ ᱠᱚᱲᱟ ᱡᱚᱦᱟᱨ ᱠᱚ ᱡᱮᱠᱮᱴ ᱯᱷᱟᱴᱟᱜᱼᱟ ᱪᱮ ᱵᱟᱝ? 50? ᱦᱮᱸ᱾ 25 ᱜᱟᱱ ᱨᱮᱜᱮ ᱯᱷᱟᱴᱟᱜ ᱟᱭᱟ᱾ ᱢᱟᱲᱟᱝ ᱵᱮᱱᱟᱣ ᱞᱮᱜᱼᱟ ᱵᱷᱮᱞᱵᱷᱮᱴ, ᱜᱩᱸᱡᱤ ᱞᱮᱠᱟ ᱦᱚᱨᱚᱜᱟ᱾ ᱚ᱾ ᱱᱚᱝᱠᱟ᱾ ᱦᱮᱸ᱾ ᱚᱱᱟ ᱛᱟᱞᱟᱝ ᱜᱤᱫᱽᱨᱟᱹ ᱮᱸᱜᱟᱛ ᱠᱚ ᱡᱳᱨ ᱠᱚ ᱟᱸᱴᱮᱱᱟ᱾ ᱪᱮᱠᱟ ᱟᱴᱚᱜ? ᱚᱠᱚᱭ ᱜᱤᱫᱽᱨᱟᱹ ᱢᱤᱫ ᱨᱟᱦᱟ ᱨᱟᱜ ᱠᱷᱟᱱ ᱢᱟ ᱮᱸᱜᱟᱛ ᱢᱟᱭ ᱟᱴᱚᱜ ᱜᱮᱭᱟ᱾ ᱜᱩᱸᱡᱤ ᱞᱮᱠᱟᱱᱟᱜ᱾ ᱦᱮᱸ᱾ ᱦᱮᱸ᱾ ᱚᱱᱟ ᱛᱟᱭᱚᱢ ᱮ ᱵᱮᱱᱟᱣ ᱠᱮᱜᱼᱟ ᱫᱮᱭᱟ ᱨᱮ ᱵᱮᱞ ᱵᱚᱴᱚᱢ ᱡᱟᱹᱠᱤᱴ᱾ ᱢᱟᱱᱮ ᱩᱞᱴᱟᱹ ᱵᱚᱴᱚᱢ ᱡᱟᱹᱠᱤᱴ ᱨᱟᱲᱟ ᱦᱮᱸ᱾ ᱵᱚᱱ ᱥᱟᱭᱟ᱾ ᱩᱞᱴᱟᱹ ᱵᱚᱴᱚᱢ ᱡᱟᱹᱠᱤᱴ ᱠᱷᱟᱱ ᱢᱟ ᱰᱟᱺᱜᱩᱣᱟᱹ ᱠᱩᱲᱤ ᱠᱚ ᱛᱟᱹᱦᱩ ᱠᱚ ᱠᱚᱥᱴᱚᱭᱮᱱᱟ᱾ ᱪᱮᱫ ᱞᱮᱠᱟ ᱨᱮ? ᱮᱭᱟ, ᱩᱢᱩᱜ ᱡᱚᱠᱷᱟ ᱫᱚ ᱚᱠᱚᱭ ᱠᱷᱩᱞᱟᱹᱭᱮᱭᱟ? ᱚ ᱦᱚᱸ᱾ ᱵᱟᱹᱦᱩ ᱠᱩᱲᱤ ᱠᱷᱟᱱ ᱫᱚ ᱟᱡ ᱡᱟᱶᱟᱭ ᱨᱮᱦᱚᱸ ᱢᱮᱛᱟᱭᱟ, "ᱢᱟᱥᱮ ᱜᱚ, ᱚᱱᱟ ᱢᱩᱪᱟᱹᱫ ᱥᱮᱫᱟᱜ ᱵᱟᱹᱧ ᱪᱮᱴᱮᱡᱟ, ᱚᱪᱚᱜ ᱠᱚ ᱠᱟᱱᱟ᱾" ᱦᱮᱸ᱾ ᱰᱟᱺᱜᱩᱣᱟᱹ ᱠᱩᱲᱤ ᱫᱚ ᱟᱹᱰᱤ ᱪᱮᱦᱨᱟ ᱢᱩᱥᱠᱤᱞᱚᱜᱼᱟ᱾ ᱢᱩᱥᱠᱤᱞᱚᱜ ᱜᱮᱭᱟ᱾ ᱢᱩᱥᱠᱤᱞᱚᱜᱼᱟ᱾ ᱚᱱᱟᱛᱮ ᱱᱮᱛᱟᱨ ᱠᱩᱲᱤ ᱫᱚ ᱟᱵᱚᱨᱮᱱ ᱠᱩᱲᱤ ᱞᱮᱠᱟ ᱦᱟᱱᱮ ᱛᱚᱞ ᱡᱟᱹᱠᱤᱴ, ᱡᱚᱛᱚ ᱠᱩᱲᱤ ᱠᱚ ᱪᱮᱫ ᱠᱮᱜᱼᱟ ᱛᱚᱞ ᱡᱟᱹᱠᱤᱴ᱾ ᱟᱪᱪᱷᱟ, ᱚᱱᱟ ᱛᱚᱞ ᱡᱟᱹᱠᱤᱴ ᱫᱚ ᱟᱫᱚ ᱪᱮᱫ ᱵᱟᱠᱷᱨᱟ ᱠᱚ ᱵᱮᱱᱟᱣᱟ? ᱚᱱᱟ ᱫᱚ ᱯᱮᱲᱟ ᱡᱚᱦᱟᱨ ᱡᱚᱠᱷᱟ ᱫᱚᱭ ᱰᱷᱤᱞ ᱠᱟᱜᱼᱟ, ᱡᱟᱛᱨᱟ ᱪᱟᱞᱟᱜ ᱡᱚᱠᱷᱟ ᱫᱚᱭ ᱚᱨ ᱩᱨᱤᱡ ᱠᱟᱜᱼᱟ᱾ ᱮᱱᱠᱷᱟᱱ ᱡᱟᱹᱠᱤᱴ ᱵᱟᱭ ᱵᱟᱫᱷᱟᱜᱼᱟ᱾ ᱯᱟᱹᱪᱷᱞᱟᱹ ᱥᱮᱫ ᱢᱟ ᱠᱷᱟᱹᱞᱤ ᱵᱟᱵᱮᱨ ᱥᱩᱱᱩᱢ ᱞᱮᱠᱟ ᱠᱚ ᱴᱟᱱᱟᱣᱟ ᱠᱟᱱ᱾ ᱦᱚᱸ᱾ ᱟᱨ ᱵᱟᱠᱷᱟᱱ ᱵᱟᱨ ᱠᱟᱹᱴᱩᱵ ᱥᱩᱢᱩᱝ ᱠᱚ ᱥᱟᱵ ᱞᱩᱜᱽᱲᱤ᱾ ᱟᱪᱪᱷᱟ᱾ ᱢᱟᱱᱮ 1 ᱢᱤᱴᱟᱨ ᱞᱩᱜᱽᱲᱤ ᱛᱮᱜᱮ ᱯᱩᱱᱭᱟᱹ ᱡᱟᱹᱠᱤᱴ ᱦᱩᱭᱩᱜ ᱠᱟᱱᱟ ᱛᱟᱞᱟᱝ᱾ ᱟᱪᱪᱷᱟ, ᱦᱮᱸᱭᱟ᱾ ᱦᱮᱸ? ᱟᱯᱮᱭᱟᱜ ᱫᱚ ᱛᱤᱱᱟᱹᱜ ᱫᱟᱠᱟ ᱴᱩᱠᱩᱡ ᱢᱮᱱᱟᱜᱼᱟ? ᱭᱟ, ᱫᱟᱠᱟ ᱴᱩᱠᱩᱡ ᱫᱚ ᱵᱟᱨᱭᱟ᱾ ᱢᱤᱫᱴᱟᱝ ᱯᱟᱹᱲᱭᱟᱹ ᱵᱟᱠᱷᱨᱟ ᱟᱨ ᱢᱤᱫᱴᱟᱝ ᱞᱚᱞᱚᱣᱟᱜ᱾ ᱦᱳᱭ᱾ ᱟᱪᱪᱷᱟ, ᱟᱯᱮ ᱫᱚ ᱫᱟᱠᱟ ᱴᱩᱠᱩᱡ ᱫᱚ ᱜᱚᱴᱟ ᱴᱩᱠᱩᱡ ᱯᱮ ᱦᱟᱹᱨᱩᱵ ᱮᱥᱮᱫᱮᱜᱼᱟ ᱪᱮ ᱫᱟᱠᱟ ᱧᱮᱞᱚᱜ ᱴᱷᱮᱱ ᱥᱩᱢᱩᱝ ᱯᱮ ᱮᱥᱮᱫᱮᱜᱼᱟ? ᱭᱟ ᱠᱚᱠᱞᱚ, ᱱᱮᱛᱟᱨ ᱫᱚ ᱰᱷᱟᱹᱠᱱᱤ ᱠᱚᱫᱚ ᱢᱟᱨᱚᱠ ᱪᱟᱵᱟᱭᱮᱱ ᱫᱚ᱾ ᱦᱮᱸ᱾ ᱛᱷᱟᱹᱨᱤ ᱛᱮᱫᱚ ᱛᱤᱱ ᱢᱟᱨᱟᱝ ᱮᱢ ᱮᱥᱮᱫᱟ? ᱫᱟᱠᱟ ᱧᱮᱞᱚᱜ ᱴᱷᱮᱱ᱾ ᱫᱟᱠᱟ ᱧᱮᱞᱚᱜ ᱴᱷᱮᱱ᱾ ᱦᱳᱭ᱾ ᱱᱚᱣᱟ ᱦᱚᱸ ᱛᱟᱞᱟᱝ ᱚᱱᱟ ᱞᱮᱠᱟᱱ ᱠᱟᱛᱷᱟ ᱜᱮ᱾ ᱦᱮᱸ? ᱭᱟ, ᱱᱚᱣᱟ ᱦᱚᱸ ᱚᱱᱟ ᱞᱮᱠᱟᱱ ᱠᱟᱛᱷᱟ ᱜᱮ᱾ ᱦᱳᱭ᱾ ᱛᱤᱱᱤᱠ ᱛᱮ ᱱᱟᱦᱟᱜ ᱱᱚᱝᱠᱟᱱ ᱥᱚᱢᱚᱭ ᱦᱤᱡᱩᱜᱼᱟ, ᱦᱮᱸ? ᱟᱢᱮᱨᱤᱠᱟ ᱫᱤᱥᱚᱢ ᱨᱮᱱ ᱠᱩᱲᱤ ᱠᱚᱲᱟ ᱞᱮᱠᱟ ᱠᱷᱟᱹᱞᱤ ᱧᱮᱞᱚᱜ ᱴᱷᱮᱱ ᱥᱩᱢᱩᱝ ᱜᱮ ᱱᱟᱦᱟᱜ ᱠᱚ ᱮᱥᱮᱫᱟ᱾ ᱦᱮᱸ? ᱟᱨ ᱵᱟᱫ ᱵᱟᱹᱠᱤ ᱫᱚ ᱯᱩᱨᱟᱹ ᱯᱷᱟᱫᱟ᱾ ᱢᱟᱱᱮ ᱢᱚᱞ ᱢᱚᱞ ᱡᱟᱭᱜᱟ ᱮᱥᱮᱫ ᱠᱟᱜ ᱢᱮ ᱟᱨ ᱵᱟᱫ ᱵᱟᱹᱠᱤ ᱫᱚ ᱛᱟᱦᱮᱸ ᱦᱚᱪᱚ᱾ ᱢᱟᱱᱮ ᱤᱱᱟᱹ ᱵᱷᱟᱹᱲᱟᱹᱨᱤ ᱵᱮᱜᱽ ᱨᱮᱜᱮ ᱡᱚᱛᱚ ᱞᱩᱜᱽᱲᱤ ᱥᱟᱦᱚᱵ ᱪᱟᱵᱟᱜᱼᱟ᱾ ᱡᱚᱛᱚ ᱥᱟᱦᱚᱵ ᱪᱟᱵᱟᱜᱼᱟ᱾ ᱦᱮᱸ? ᱦᱳᱭ᱾